ᱤᱭᱩᱴᱩᱵᱽ ᱪᱮᱱᱮᱞ ᱨᱮ ᱞᱟᱭᱤᱵᱷ ᱵᱚᱱ ᱪᱟᱹᱞᱩ ᱠᱟᱜᱼᱟ᱾ ᱥᱟᱱᱟᱢ ᱠᱚᱜᱮ ᱡᱚᱯᱲᱟᱜ ᱛᱟᱵᱚᱱ ᱯᱮ᱾ ᱪᱮᱫ ᱪᱚ ᱢᱤᱫᱴᱮᱱ ᱰᱤᱥᱯᱞᱮ ᱨᱮ ᱨᱟᱠᱟᱵ ᱟᱠᱟᱱᱟ ᱦᱟᱸᱜ, ᱦᱟᱯᱮᱧ ᱞᱟᱹᱭ ᱟᱯᱮ ᱠᱟᱱᱟ ᱦᱟᱸᱜ᱾ ᱟᱪᱪᱷᱟ, ᱱᱚᱜᱼᱚᱭ ᱞᱟᱭᱤᱵᱷ ᱵᱚᱱ ᱪᱟᱞᱟᱣ ᱮᱫᱟ᱾ ᱦᱟᱱᱮ ᱯᱟᱴᱟᱵᱤᱸᱫᱟᱹ ᱨᱮ ᱞᱟᱭᱤᱵᱷ ᱵᱚᱱ ᱵᱮᱱᱟᱣ ᱞᱮᱫ ᱛᱟᱦᱮᱱᱟ, ᱦᱮᱸ ᱥᱮ, ᱟᱨ ᱱᱚᱜᱼᱚᱭ ᱛᱮᱦᱮᱧ ᱵᱚᱱ ᱪᱟᱞᱟᱣ ᱮᱫᱟ᱾ ᱱᱚᱜᱼᱚᱭ ᱱᱚᱰᱮ ᱟᱞᱮ ᱥᱮᱫ ᱫᱚ ᱟᱹᱰᱤ ᱡᱟᱹᱥᱛᱤ ᱡᱟᱹᱯᱩᱫᱮᱫ ᱛᱟᱦᱮᱱᱟᱭ, ᱟᱨ ᱡᱟᱹᱯᱩᱫ ᱠᱷᱟᱹᱛᱤᱨ ᱜᱮ ᱦᱟᱸᱜ ᱛᱮᱦᱮᱧ ᱫᱚ ᱠᱤᱪᱷᱩ ᱯᱷᱟᱸᱠᱟ ᱟᱠᱟᱱᱟ ᱦᱟᱸᱜ᱾ ᱞᱟᱭᱤᱵᱷ ᱤᱧ ᱩᱫᱩᱜ ᱟᱯᱮ ᱠᱟᱱᱟ᱾ ᱱᱚᱜᱼᱚᱭ ᱛᱮᱦᱮᱧ ᱫᱚ ᱠᱤᱪᱷᱩ ᱯᱷᱟᱸᱠᱟ ᱟᱠᱟᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱦᱟᱸᱜ ᱵᱟᱨᱭᱟ ᱱᱚᱜᱼᱚᱭ ᱤᱭᱟᱹ ᱫᱟᱨᱮ, ᱪᱮᱫ ᱫᱟᱨᱮ ᱠᱟᱱᱟ? ᱯᱤᱯᱷᱟᱹ ᱫᱟᱨᱮ, ᱴᱷᱤᱠ ᱜᱮᱭᱟ᱾ ᱟᱨ ᱦᱤᱡᱩᱜ ᱛᱟᱵᱚᱱ ᱯᱮ ᱞᱟᱭᱤᱵᱷ ᱨᱮ ᱦᱟᱸᱜ, ᱠᱤᱪᱷᱩ ᱵᱚᱱ ᱜᱟᱯᱟᱞ ᱢᱟᱨᱟᱜᱼᱟ, ᱦᱮᱸ ᱥᱮ᱾ ᱟᱨ ᱨᱤᱞᱥ ᱵᱷᱤᱰᱤᱭᱳ ᱠᱚᱯᱮ ᱧᱟᱢ ᱮᱫᱟ ᱥᱮ ᱵᱟᱝ ᱦᱟᱸᱜ, ᱦᱮᱸ ᱥᱮ? ᱢᱟ, ᱠᱟᱹᱴᱤᱡ ᱠᱩᱞᱤ ᱧᱚᱜ ᱠᱚᱢ, ᱨᱤᱞ ᱵᱷᱤᱰᱤᱭᱳ ᱠᱚ ᱧᱟᱢ ᱮᱫᱟ ᱥᱮ ᱵᱟᱝ? ᱵᱟᱠᱚ ᱧᱟᱢ ᱮᱫᱟ ᱢᱚᱱᱮ ᱦᱩᱭᱩᱜ ᱠᱟᱱᱟ, ᱵᱟᱝ ᱪᱟᱞᱟᱜ ᱠᱟᱱᱟ ᱤᱭᱩᱴᱩᱵᱽ ᱪᱮᱱᱮᱞ, ᱯᱟᱞᱮ ᱠᱷᱟᱨᱟᱯ ᱢᱟᱨᱟᱯ ᱠᱟᱱᱟ᱾ ᱠᱷᱟᱨᱟᱯ ᱠᱟᱱ ᱛᱟᱞᱮ᱾ ᱦᱮᱸ, ᱢᱟ ᱞᱟᱹᱭ ᱢᱮ᱾ ᱱᱤᱛᱚᱜ ᱠᱚᱭᱚᱜ ᱠᱟᱛᱮ ᱞᱟᱹᱭ ᱢᱮ᱾ ᱪᱮᱫ ᱤᱧ ᱞᱟᱹᱭᱟ? ᱨᱤᱞ ᱵᱷᱤᱰᱤᱭᱳ ᱠᱚᱯᱮ ᱧᱟᱢ ᱮᱫᱟ ᱥᱮ ᱵᱟᱝ? ᱟᱢ ᱥᱚᱱᱫᱮᱦ ᱮᱫᱟ᱾ ᱟᱢ ᱞᱟᱹᱭ ᱢᱮᱥᱮ ᱟᱢ᱾ ᱪᱮᱫ ᱤᱧ ᱞᱟᱹᱭᱟ? ᱚᱱᱟ ᱜᱮ, ᱨᱤᱞ ᱵᱷᱤᱰᱤᱭᱳ ᱠᱚᱯᱮ ᱧᱟᱢ ᱮᱫᱟ ᱥᱮ ᱵᱟᱝ? ᱵᱞᱚᱜ ᱠᱚᱯᱮ ᱪᱮᱫᱟᱜ ᱵᱟᱯᱮ ᱧᱟᱢ ᱮᱫᱟ ᱟᱨᱠᱤ? ᱟᱥᱚᱞᱮ ᱵᱟᱹᱦᱩ ᱫᱚᱢᱮ ᱞᱟᱡᱟᱜ ᱠᱟᱱᱟᱭ ᱟᱨᱠᱤ, ᱟᱹᱰᱤ ᱫᱤᱱ ᱵᱞᱚᱜ ᱠᱚᱨᱮ ᱵᱟᱭ ᱦᱮᱡ ᱟᱠᱟᱱᱟ ᱛᱚ, ᱚᱱᱟ ᱠᱷᱟᱹᱛᱤᱨ᱾ ᱟᱨ ᱦᱚᱸᱜᱼᱚᱭ ᱱᱚᱛᱮ ᱨᱮ ᱦᱩᱰᱤᱧ ᱵᱟᱵᱟ ᱫᱚ ᱠᱟᱹᱢᱤ ᱪᱷᱩᱴᱟᱹᱣ ᱠᱟᱱᱟᱭ, ᱢᱟᱱᱮ ᱦᱳᱲᱳ ᱞᱮ ᱥᱟᱯᱷᱟᱭᱮᱫᱟ ᱡᱟᱹᱯᱩᱫ ᱡᱟᱹᱯᱩᱫ ᱟᱨᱠᱤ, ᱴᱷᱤᱠ ᱜᱮᱭᱟ᱾ ᱟᱨ ᱤᱧ ᱫᱚ ᱱᱚᱛᱮ ᱨᱮ ᱢᱤᱫ ᱫᱷᱟᱨᱮ ᱨᱤᱧ ᱠᱚᱪᱟ ᱟᱠᱟᱱᱟ ᱦᱟᱸᱜ᱾ ᱱᱚᱜᱼᱚᱭ ᱱᱚᱛᱮ ᱨᱮ᱾ ᱱᱚᱜᱼᱚᱭ ᱱᱚᱛᱮ ᱨᱮ ᱡᱟᱹᱯᱩᱫ ᱨᱮ, ᱢᱟᱱᱮ ᱮᱛᱚ ᱡᱟᱹᱯᱩᱫ ᱨᱮ ᱴᱷᱟᱱᱰᱟ ᱠᱚ ᱞᱟᱜᱟᱣ ᱠᱟᱱᱟ ᱟᱨᱠᱤ, ᱡᱳᱲᱳ ᱠᱟᱹᱱᱟᱹᱧ ᱡᱟᱠᱚ ᱵᱚᱞᱮ, ᱱᱩᱠᱩ ᱥᱤᱢ ᱞᱮᱠᱟ᱾ ᱳᱭ ᱟᱨᱠᱤ᱾ ᱜᱟᱛᱮ ᱠᱚ, ᱞᱟᱭᱤᱵᱷ ᱨᱮ ᱦᱮᱡ ᱛᱟᱵᱚᱱ ᱯᱮ᱾ ᱦᱮᱸ? ᱥᱤᱢ ᱠᱚ ᱫᱟᱹᱲ ᱟᱹᱪᱩᱨᱚᱜᱼᱟ᱾ ᱟᱫᱚ ᱥᱟᱱᱟᱢ ᱠᱚᱜᱮ ᱞᱟᱭᱤᱵᱷ ᱠᱚ ᱪᱟᱞᱟᱣᱟ ᱛᱚ, ᱚᱱᱟ ᱠᱷᱟᱹᱛᱤᱨ ᱟᱹᱞᱤᱧ ᱦᱚᱸᱞᱤᱧ ᱢᱚᱱᱮ ᱠᱮᱫᱟ ᱡᱮ ᱞᱟᱭᱤᱵᱷ ᱞᱤᱧ ᱪᱟᱞᱟᱣᱟ, ᱟᱨ ᱞᱟᱭᱤᱵᱷ ᱠᱟᱹᱴᱤᱡ ᱵᱮᱱᱟᱣ ᱦᱩᱭᱩᱜᱼᱟ, ᱦᱮᱸ ᱥᱮ᱾ ᱦᱟᱱᱮ ᱯᱟᱴᱟᱵᱤᱸᱫᱟᱹ ᱨᱮ ᱞᱟᱭᱤᱵᱷ ᱵᱷᱤᱰᱤᱭᱳ ᱵᱚᱱ ᱵᱮᱱᱟᱣ ᱞᱮᱫ ᱛᱟᱦᱮᱱᱟ, ᱟᱨ ᱡᱟᱦᱟᱸ ᱞᱮᱠᱟ ᱵᱚᱱ ᱥᱟᱯᱳᱨᱴ ᱞᱮᱫ ᱛᱟᱦᱮᱱᱟ, ᱦᱮᱸ ᱥᱮ, ᱚᱱᱠᱟ ᱜᱮ ᱡᱮᱢᱚᱱ ᱵᱚᱱ ᱥᱟᱯᱳᱨᱴ ᱢᱟ, ᱥᱟᱯᱳᱨᱴ ᱡᱚᱛᱚ ᱦᱚᱲ ᱮᱢᱚᱜ ᱛᱟᱵᱚᱱ ᱯᱮ, ᱦᱮᱸ ᱥᱮ, ᱜᱚᱲᱚ ᱥᱚᱯᱚᱦᱚᱫ, ᱦᱮᱸ ᱥᱮ᱾ ᱟᱨ ᱟᱹᱞᱤᱧ ᱛᱚᱨᱚᱯ ᱛᱮᱦᱚᱸ ᱯᱩᱨᱟᱹ ᱧᱟᱢᱚᱜᱼᱟ, ᱯᱩᱨᱟᱹ ᱯᱷᱩᱞ ᱥᱟᱯᱳᱨᱴ, ᱴᱷᱤᱠ ᱜᱮᱭᱟ, ᱦᱮᱸ ᱥᱮ, ᱧᱟᱢᱚᱜᱼᱟ ᱛᱚ? ᱳᱭ ᱟᱨᱠᱤ, ᱴᱷᱤᱠ ᱜᱮᱭᱟ᱾ ᱟᱨ ᱦᱚᱸᱜᱼᱚᱭ ᱱᱚᱝᱠᱟ ᱟᱯᱮ ᱠᱚ ᱥᱮᱫ ᱯᱮ ᱡᱟᱹᱯᱩᱫ ᱫᱟᱭ ᱥᱮ ᱵᱟᱝ ᱠᱤ ᱡᱟᱹᱱᱤ ᱵᱟᱹᱧ ᱵᱟᱲᱟᱭᱟ, ᱠᱤᱪᱷᱩ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱠᱚᱢᱮᱱᱴ ᱠᱚ ᱵᱟᱝ ᱜᱟᱱᱚᱜ ᱠᱟᱱᱟ ᱚᱱᱟ ᱦᱚᱸ ᱞᱟᱹᱭ ᱛᱟᱵᱚᱱ ᱯᱮ᱾ ᱟᱨ ᱪᱤᱠᱟᱹ ᱛᱮᱯᱮ ᱞᱟᱹᱭ ᱫᱟᱲᱮᱭᱟᱜᱼᱟ, ᱦᱮᱸ ᱥᱮ? ᱠᱤ ᱡᱟᱹᱱᱤ ᱪᱮᱫ ᱠᱚᱧ ᱴᱤᱯᱟᱹᱣ ᱠᱟᱫᱟ ᱯᱟᱞᱮᱱ, ᱪᱮᱫ ᱠᱚᱧ ᱨᱟᱠᱟᱵ ᱠᱟᱱᱟ᱾ ᱪᱮᱫ ᱵᱟᱵᱟᱢ ᱞᱟᱹᱭᱫᱟ? ᱥᱳᱢᱵᱟᱨ, ᱵᱩᱫᱷᱵᱟᱨ᱾ ᱥᱳᱢᱵᱟᱨ, ᱵᱩᱫᱷᱵᱟᱨ᱾ ᱥᱳᱢᱵᱟᱨ, ᱵᱩᱫᱷᱵᱟᱨ᱾ ᱫᱟᱜ ᱵᱟᱹᱱᱩᱜᱼᱟ᱾ ᱟᱨ ᱱᱚᱣᱟ ᱫᱚ ᱪᱮᱫ ᱦᱩᱲᱩᱢ ᱥᱟᱯᱷᱟᱭᱫᱟ? ᱯᱟᱭᱮᱥ ᱦᱩᱲᱩ᱾ ᱯᱟᱭᱮᱥ ᱦᱩᱲᱩ᱾ ᱯᱟᱭᱮᱥ ᱦᱩᱲᱩ ᱨᱮᱱᱟᱜ ᱧᱩᱛᱩᱢᱮᱢ ᱵᱟᱲᱟᱭᱟ? ᱵᱟᱝ᱾ ᱵᱟᱢ ᱵᱟᱲᱟᱭᱟ? ᱵᱟᱢ ᱵᱟᱲᱟᱭᱟ? ᱟᱢ ᱵᱟᱲᱟᱭ? ᱟᱢ ᱵᱟᱲᱟᱭ? ᱤᱧ ᱫᱚ ᱵᱟᱹᱧ ᱵᱟᱲᱟᱭᱟ, ᱱᱩᱠᱩ ᱠᱩᱞᱤ ᱠᱚᱢ᱾ ᱤᱧ ᱛᱚ ᱵᱟᱹᱧ ᱵᱟᱲᱟᱭᱟ, ᱚᱠᱚᱭ ᱠᱚ ᱵᱟᱲᱟᱭᱟ ᱞᱟᱹᱭ ᱛᱟᱵᱚᱱ᱾ ᱦᱩᱲᱩ ᱨᱮᱱᱟᱜ ᱩᱫᱩᱜ ᱟᱠᱚ ᱢᱮ ᱚᱱᱠᱟ ᱠᱟᱛᱮ᱾ ᱞᱟᱹᱭ ᱢᱮ᱾ ᱧᱩᱛᱩᱢ ᱫᱚ ᱵᱟᱹᱧ ᱵᱟᱲᱟᱭᱟ᱾ ᱢᱟ ᱵᱚᱭᱦᱟ ᱠᱚ, ᱧᱩᱛᱩᱢ ᱞᱟᱹᱭ ᱛᱟᱵᱚᱱ ᱯᱮ᱾ ᱱᱚᱣᱟ ᱦᱩᱲᱩ ᱨᱮᱱᱟᱜ ᱪᱮᱫ ᱧᱩᱛᱩᱢ? ᱦᱚᱸᱜᱼᱚᱭ ᱦᱩᱰᱤᱧ ᱦᱩᱰᱤᱧ ᱦᱩᱲᱩ, ᱦᱚᱸᱜᱼᱚᱭ᱾ ᱵᱟᱝ, ᱚᱱᱠᱟ ᱵᱟᱝ, ᱚᱱᱠᱟ᱾ ᱚᱱᱟ ᱫᱚ ᱯᱤᱴᱷᱟᱹ᱾ ᱪᱤᱠᱟᱹ ᱯᱮ ᱪᱩᱲᱪᱩᱲᱤ ᱠᱮᱫ ᱫᱚᱭ? ᱚᱠᱚᱭ ᱪᱩᱲᱪᱩᱲᱤᱭ ᱫᱟᱭ? ᱵᱩᱨᱩ ᱵᱮᱱᱟᱜ ᱛᱮ᱾ ᱩᱱᱤ ᱵᱩᱨᱩ ᱢᱮᱱᱟᱭ ᱡᱮ, ᱟᱞᱮ ᱚᱸᱰᱮ ᱠᱟᱹᱴᱤᱡ ᱢᱤᱫᱴᱮᱱ ᱦᱟᱸᱜ ᱵᱚᱭᱦᱟ ᱜᱮ ᱦᱟᱸᱜ ᱠᱚᱢᱮᱱᱴ ᱠᱟᱫᱟᱭ, ᱮᱢᱚᱱ ᱠᱚᱢᱮᱱᱴ ᱠᱟᱫᱟᱭ, ᱟᱹᱰᱤ ᱦᱟᱭ ᱞᱮᱵᱮᱞ ᱨᱮ, ᱦᱮᱸ ᱥᱮ, ᱯᱟᱲᱦᱟᱣ ᱜᱮ ᱵᱟᱹᱧ ᱫᱟᱲᱮᱭᱟᱜ ᱠᱟᱱᱟ ᱟᱨᱠᱤ, ᱴᱷᱤᱠ ᱜᱮᱭᱟ᱾ ᱦᱮᱸ, ᱧᱮᱞᱮᱫ ᱜᱮᱭᱟ ᱯᱮ ᱥᱮ ᱦᱟᱸᱜ, ᱦᱮᱸ ᱥᱮ᱾ ᱟᱨᱮ ᱵᱚᱭᱦᱟᱢ ᱠᱚᱢᱮᱱᱴ ᱠᱟᱫᱟ ᱟᱹᱰᱤ ᱦᱟᱭ ᱞᱮᱵᱮᱞ ᱨᱮ, ᱦᱮᱸ ᱥᱮ, ᱢᱚᱱᱮ ᱦᱩᱭᱩᱜ ᱠᱟᱱᱟ ᱟᱹᱰᱤ ᱦᱟᱭ ᱞᱮᱵᱮᱞ ᱨᱮ, ᱚᱱᱟ ᱠᱷᱟᱹᱛᱤᱨ ᱵᱟᱹᱧ ᱯᱟᱲᱦᱟᱣ ᱫᱟᱲᱮᱭᱟᱜ ᱠᱟᱱᱟ, ᱦᱮᱸ ᱥᱮ᱾ ᱚᱱᱟ ᱫᱚ ᱦᱟᱸᱜ ᱟᱢᱜᱮ ᱯᱟᱲᱦᱟᱣ ᱛᱟᱵᱚᱱ ᱯᱮ ᱦᱟᱸᱜ, ᱦᱮᱸ ᱥᱮ, ᱧᱮᱞᱮᱫ ᱜᱮᱭᱟ ᱯᱮ᱾ ᱪᱮᱫ ᱛᱩᱞ ᱵᱟᱢ ᱫᱟᱲᱮᱭᱟᱜ ᱠᱟᱱᱟ? ᱵᱷᱟᱹᱨᱤ ᱜᱮ ᱵᱟᱲᱟᱭᱟᱢ᱾ ᱵᱟᱢ ᱵᱷᱟᱹᱨᱤ ᱜᱮᱭᱟ᱾ ᱟᱨ ᱦᱚᱸ ᱱᱚᱛᱮ ᱨᱮ ᱥᱤᱢ ᱵᱩᱥᱟᱹᱜ ᱢᱮᱱᱟᱜ ᱠᱤᱱᱟ ᱦᱚᱸᱠᱤᱱ ᱵᱟᱨᱭᱟ᱾ ᱵᱟᱨᱭᱟ ᱫᱚ ᱛᱤᱱᱟᱹᱜ ᱢᱮᱱᱟᱜ ᱠᱚᱣᱟ? ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱥᱟᱛᱴᱤ᱾ ᱥᱟᱛᱴᱤ ᱥᱤᱢ ᱵᱩᱥᱟᱹᱜ᱾ ᱟᱨ ᱱᱩᱜᱼᱩ ᱱᱩᱠᱩ ᱫᱚ ᱦᱟᱸᱜ ᱵᱟᱹᱨᱩ ᱜᱷᱩᱴᱩ ᱞᱟᱹᱜᱤᱫ ᱫᱚᱦᱚ ᱦᱩᱭ ᱠᱟᱱᱟ᱾ ᱱᱩᱠᱩ ᱵᱟᱹᱨᱩ ᱜᱷᱩᱴᱩ ᱞᱟᱹᱜᱤᱫ, ᱱᱩᱭ ᱢᱤᱫᱴᱟᱝ ᱵᱟᱹᱨᱩ ᱜᱷᱩᱴᱩ ᱞᱟᱹᱜᱤᱫ ᱫᱚᱦᱚ ᱦᱩᱭ ᱠᱟᱱᱟ᱾ ᱚᱠᱚᱭ ᱪᱚ ᱩᱱᱤ? ᱤᱧᱤᱡ? ᱦᱳᱭ, ᱦᱳᱭ, ᱟᱢᱤᱡ ᱥᱤᱢ ᱵᱟᱵᱟ ᱥᱮ? ᱟᱨ ᱩᱱᱤ? ᱟᱢ ᱛᱩᱯᱩᱫ ᱮᱭᱟᱢ? ᱦᱮᱸ᱾ ᱪᱮᱫᱠᱟ ᱨᱟᱹᱜᱤ ᱛᱟᱢᱟᱭ ᱢᱟᱥᱮ ᱞᱟᱹᱭ ᱢᱮ? ᱦᱮᱸ? ᱨᱟᱹᱜᱤ ᱜᱮ ᱛᱟᱢᱟᱭ? ᱫᱚᱢᱮ ᱨᱟᱹᱜᱤᱭᱟ ᱥᱮ? ᱦᱮᱸ᱾ ᱮ ᱵᱟᱵᱟ! ᱦᱮᱸ᱾ ᱩᱱᱤ ᱡᱮ ᱥᱤᱢ ᱞᱟᱜᱟᱭ, ᱟᱵᱚ ᱚᱲᱟᱜ ᱚᱠᱟᱨᱮ ᱵᱚᱲᱚ ᱠᱟᱱᱟ, ᱩᱱᱤ ᱡᱮ ᱚᱠᱟᱨᱮ ᱚᱱᱟ ᱡᱟᱢᱟ ᱨᱮ ᱚᱠᱟᱨᱮ ᱪᱚᱯᱟ ᱠᱟᱱᱟ, ᱩᱱᱤ ᱥᱤᱢ᱾ ᱟᱪᱪᱷᱟ, ᱟᱪᱪᱷᱟ, ᱟᱪᱪᱷᱟ᱾ ᱩᱱᱤ ᱥᱤᱢ ᱨᱟᱹᱜᱤ ᱠᱟᱱᱟᱭ᱾ ᱚ᱾ ᱨᱟᱹᱜᱤ ᱠᱟᱱᱟᱭ᱾ ᱩᱱᱤ ᱥᱤᱢ ᱪᱚᱯᱟ ᱦᱚᱪᱚᱭᱮ᱾ ᱟᱪᱪᱷᱟ, ᱟᱪᱪᱷᱟ᱾ ᱩᱱᱤ ᱥᱤᱢ᱾ ᱫᱚᱢᱮ᱾ ᱪᱮ ᱞᱟᱭᱤᱵᱷ ᱮᱢ ᱵᱚᱱᱫᱚᱭᱟ ᱥᱮᱢ ᱪᱟᱹᱞᱩᱭ ᱜᱮᱭᱟ? ᱪᱮᱫ ᱠᱚᱦᱚᱸ ᱵᱟᱠᱚ ᱞᱟᱹᱭᱫᱟ ᱥᱮ? ᱵᱚᱱᱫᱚ ᱠᱟᱜᱼᱟ ᱞᱟᱝ ᱥᱮ ᱪᱮᱫ? ᱵᱟᱝ᱾ ᱦᱚᱭᱛᱳ ᱵᱮᱥᱛᱚ ᱨᱮ ᱢᱮᱱᱟᱜ ᱠᱚᱣᱟ ᱫᱚᱢᱮ ᱥᱮ? ᱜᱟᱛᱮ ᱠᱚ ᱵᱮᱥᱛᱚ ᱨᱮ ᱢᱮᱱᱟᱜ ᱯᱮᱭᱟ ᱦᱚᱭᱛᱳ, ᱚᱱᱟ ᱠᱷᱟᱹᱛᱤᱨ ᱡᱟᱹᱥᱛᱤ ᱵᱟᱯᱮ ᱞᱟᱹᱭ ᱫᱟᱲᱮᱭᱟᱜ ᱠᱟᱱᱟ, ᱦᱮᱸ ᱥᱮ? ᱴᱷᱤᱠ ᱜᱮᱭᱟ᱾ ᱴᱷᱤᱠ ᱜᱮᱭᱟ ᱵᱚᱭᱦᱟ ᱠᱚ, ᱥᱟᱱᱟᱢ ᱠᱚᱜᱮ ᱢᱟ ᱛᱟᱦᱚᱞᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱞᱟᱭᱤᱵᱷ ᱫᱚᱵᱚᱱ ᱵᱚᱱᱫᱚᱭ ᱫᱚ ᱦᱟᱸᱜ, ᱦᱮᱸ ᱥᱮ? ᱟᱨ ᱞᱟᱭᱤᱵᱷ ᱨᱮ ᱡᱚᱠᱷᱚᱱ ᱵᱚᱱ ᱦᱤᱡᱩᱜᱼᱟ, ᱱᱤᱥᱪᱚᱭ ᱢᱟᱲᱟᱝ ᱛᱮ ᱦᱟᱸᱜ ᱞᱤᱧ ᱡᱟᱱᱟᱣ ᱟᱯᱮᱭᱟ ᱦᱟᱸᱜ, ᱦᱮᱸ ᱥᱮ? ᱴᱷᱤᱠ ᱢᱟᱱᱮ ᱛᱟᱨᱟᱥᱤᱧ ᱵᱮᱲᱟ ᱦᱮᱡ ᱦᱩᱭᱩᱜᱼᱟ, ᱦᱮᱸ ᱥᱮ, ᱞᱟᱭᱤᱵᱷ ᱨᱮ᱾ ᱛᱟᱦᱚᱞᱮ ᱡᱷᱚᱛᱚ ᱦᱚᱲ ᱜᱮ ᱯᱷᱟᱸᱠᱟ ᱨᱮᱯᱮ ᱛᱟᱦᱮᱱᱟ, ᱦᱮᱸ ᱥᱮ? ᱢᱟᱱᱮ ᱵᱮᱥᱛᱚ ᱨᱮ ᱵᱟᱯᱮ ᱛᱟᱦᱮᱱᱟ, ᱦᱮᱸ ᱥᱮ? ᱟᱨ ᱟᱞᱮ ᱦᱚᱸ ᱵᱮᱥᱛᱚ ᱨᱮᱜᱮ ᱢᱮᱱᱟᱜ ᱞᱮᱭᱟ, ᱦᱚᱸᱜᱼᱚᱭ ᱯᱮ ᱧᱮᱞᱮᱫ ᱜᱮᱭᱟ ᱥᱮ, ᱠᱟᱡᱽ ᱠᱟᱢ ᱦᱩᱭᱩᱜ ᱠᱟᱱᱟ ᱦᱟᱸᱜ᱾ ᱫᱚ ᱱᱚᱰᱮ ᱫᱚ᱾